ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚᱵᱮ ᱱᱤᱛᱚᱜ ᱫᱚ ᱤᱧ ᱫᱚ ᱫᱚᱠᱟᱱ ᱥᱮᱫ ᱨᱮ ᱢᱤᱱᱟᱹᱧᱟ, ᱢᱮᱱᱠᱷᱟᱱ ᱟᱹᱰᱤ ᱫᱩᱠ ᱛᱮᱦᱮᱧ ᱫᱚᱧ ᱵᱩᱡᱷᱟᱹᱣᱮᱫᱼᱟ᱾ ᱤᱧᱟᱹᱜ ᱥᱴᱟᱱᱰ ᱥᱮ ᱵᱷᱤᱰᱤᱭᱳ ᱥᱴᱟᱱᱰ ᱛᱤᱧ ᱯᱩᱨᱟᱹ ᱨᱟᱹᱯᱩᱫ ᱮᱱᱟ᱾ ᱨᱟᱹᱯᱩᱫ ᱮᱱᱟ ᱫᱚ ᱵᱟᱝᱟ, ᱵᱤᱴᱤ ᱨᱟᱹᱯᱩᱫ ᱟᱠᱟᱫ ᱛᱤᱧᱟᱹ᱾ ᱟᱫᱚ ᱜᱤᱫᱽᱨᱟᱹ ᱢᱟ ᱤᱧᱤᱡ ᱜᱮ, ᱪᱮᱫ ᱦᱚᱸ ᱢᱮᱱ ᱦᱚᱸ ᱵᱟᱹᱧ ᱫᱟᱲᱮᱭᱟᱭ ᱠᱟᱱᱟ, ᱪᱮᱫ ᱦᱚᱸ ᱵᱟᱝ ᱠᱟᱱᱟ᱾ ᱛᱚ ᱪᱮᱥᱴᱟ ᱵᱤᱰᱟᱹᱣ ᱤᱧ ᱵᱮᱱᱟᱣ ᱨᱩᱣᱟᱹᱲ ᱞᱟᱹᱜᱤᱫ᱾ ᱢᱟᱱᱮ ᱢᱟᱲᱟᱝ ᱛᱮ ᱢᱤᱫᱴᱟᱝ ᱨᱟᱹᱯᱩᱫ ᱥᱴᱟᱱᱰ ᱢᱮᱱᱟᱜ ᱜᱮᱭᱟ, ᱟᱨ ᱡᱟᱦᱟᱸ ᱤᱧᱤᱧ ᱦᱟᱛᱟᱣ ᱞᱮᱫ ᱚᱱᱟ ᱦᱚᱸ ᱨᱟᱹᱯᱩᱫ ᱮᱱᱟ᱾ ᱤᱱᱟᱹ ᱠᱷᱟᱱ ᱫᱚ ᱚᱱᱟ ᱵᱟᱨᱭᱟ ᱠᱷᱚᱱ ᱠᱟᱴᱟ ᱠᱩᱴᱩ ᱵᱟᱲᱟ ᱠᱟᱛᱮ ᱡᱩᱫᱤ ᱜᱟᱱᱚᱜ ᱠᱷᱟᱱ ᱵᱮᱥ ᱠᱟᱛᱷᱟ, ᱟᱨ ᱡᱩᱫᱤ ᱵᱟᱭ ᱜᱟᱱᱚᱜ ᱠᱷᱟᱱ ᱫᱚ ᱧᱮᱞ ᱦᱩᱭᱩᱜᱼᱟ ᱛᱤ ᱛᱮᱜᱮ, ᱡᱟᱦᱟᱸ ᱛᱤᱱᱟᱹᱜ ᱫᱤᱱ ᱥᱴᱟᱱᱰ ᱵᱟᱝ ᱠᱤᱨᱤᱧ ᱠᱟᱜ ᱤᱱᱟᱹᱜ ᱫᱤᱱ᱾ ᱟᱨ ᱩᱱᱟᱹᱜ ᱠᱳᱣᱟᱞᱤᱴᱤ ᱵᱟᱞᱟ ᱥᱴᱟᱱᱰ ᱦᱚᱸ ᱵᱟᱹᱧ ᱦᱟᱛᱟᱣ ᱞᱮᱫ ᱛᱟᱦᱮᱱ, ᱢᱟᱱᱮ 200-300 ᱵᱷᱤᱛᱤᱨ ᱨᱤᱧ ᱦᱟᱛᱟᱣ ᱞᱮᱫ ᱛᱟᱦᱮᱱ, ᱠᱤᱱᱛᱩ 200-300 ᱯᱚᱭᱥᱟ ᱧᱟᱢ ᱢᱩᱥᱠᱤᱞ ᱜᱮᱭᱟ ᱤᱧ ᱞᱟᱹᱜᱤᱫ ᱛᱮ᱾ ᱛᱚ ᱧᱮᱞ ᱦᱩᱭᱩᱜᱼᱟ, ᱪᱚᱞᱚ ᱛᱮᱦᱮᱧ ᱫᱚ ᱮᱴᱟᱜ ᱵᱷᱞᱚᱜ ᱵᱷᱤᱰᱤᱭᱳ ᱠᱚ ᱵᱟᱹᱧ ᱵᱮᱱᱟᱣᱮᱫᱼᱟ, ᱟᱨ ᱚᱱᱟᱜᱤᱧ ᱴᱨᱟᱭ ᱵᱤᱰᱟᱹᱣᱮᱫ ᱛᱟᱵᱚᱱᱟ ᱪᱮᱫ ᱪᱤᱠᱟᱹᱜ ᱠᱟᱱᱟ, ᱧᱮᱞ ᱞᱮᱜᱮ ᱵᱚᱱ᱾ ᱛᱚ ᱟᱞᱮ ᱥᱮᱱ ᱫᱚ ᱥᱚᱠᱛᱚ ᱡᱟᱹᱯᱩᱫ ᱡᱟᱹᱲᱤᱭᱮᱜᱼᱟᱭ, ᱟᱨ ᱵᱤᱴᱤ ᱫᱚ ᱫᱟᱬᱟᱱ ᱪᱟᱞᱟᱜ ᱥᱟᱱᱟᱭᱮ ᱠᱟᱱ ᱛᱮ ᱟᱡᱟᱜ ᱠᱷᱮᱞᱱᱟ ᱠᱚ ᱡᱷᱚᱛᱚ ᱡᱩᱨᱤ ᱨᱮ ᱥᱟᱢᱵᱟᱣ ᱟᱠᱟᱫ ᱛᱮ ᱫᱩᱲᱩᱵ ᱟᱠᱟᱱᱟᱭ ᱫᱚᱠᱟᱱ ᱫᱩᱣᱟᱹᱨ ᱨᱮ᱾ ᱠᱤ ᱫᱟᱜ ᱮ ᱛᱷᱤᱨ ᱞᱮᱠᱷᱟᱱ ᱜᱮ ᱫᱟᱹᱲᱟᱭ, ᱟᱨ ᱤᱧᱤᱧ ᱢᱮᱛᱟᱭ ᱠᱟᱱ ᱠᱷᱟᱱ ᱫᱚ ᱤᱧ ᱥᱟᱞᱟᱜ ᱮ ᱡᱩᱠᱛᱤ ᱨᱩᱣᱟᱹᱲᱮᱜᱼᱟ᱾ ᱧᱮᱞᱮ ᱠᱟᱱᱟ ᱯᱮ, ᱪᱟᱞᱟᱜ ᱤᱧ, ᱪᱟᱞᱟᱜ ᱤᱧ, ᱪᱟᱞᱟᱜ ᱤᱧ, ᱪᱟᱞᱟᱜ ᱤᱧ, ᱚᱱᱠᱟᱭ ᱪᱷᱩᱴᱟᱹᱣ ᱠᱟᱱᱟ᱾ ᱛᱚ ᱟᱯᱮ ᱥᱮᱱ ᱫᱚ ᱡᱟᱹᱯᱩᱫᱮᱜᱼᱟᱭ ᱥᱮ ᱵᱟᱝᱟ, ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱫᱚ ᱱᱟᱜ ᱚᱱᱠᱟ ᱪᱮᱫ ᱦᱚᱸ ᱵᱷᱞᱚᱜ ᱢᱟ ᱵᱟᱹᱧ ᱵᱮᱱᱟᱣᱮᱜᱼᱟ, ᱧᱮᱞ ᱛᱟᱵᱚᱱ ᱯᱮ ᱪᱮᱫ ᱠᱚ ᱱᱩᱭ ᱪᱤᱠᱟᱹᱭᱮᱜᱼᱟ᱾ ᱛᱟᱨᱟ ᱛᱟᱵᱚᱱ ᱦᱚᱯᱚᱱ ᱵᱤᱴᱤ, ᱟᱨ ᱱᱩᱭ ᱪᱮᱫ ᱮ ᱠᱟᱹᱢᱤ ᱠᱟᱱᱟᱭ? ᱪᱮᱫ ᱮᱢ ᱠᱟᱹᱢᱤ ᱠᱟᱱᱟ ᱭᱳ? ᱦᱮᱸ? ᱵᱟᱡᱟᱜ ᱟᱢ᱾ ᱵᱟᱡᱟᱜ ᱟᱢ᱾ ᱪᱟᱵᱟ ᱟᱠᱟᱫ ᱛᱤᱧᱟᱹ ᱱᱩᱜᱼᱩ ᱱᱩᱭ ᱜᱤᱫᱽᱨᱟᱹ ᱜᱮ᱾ ᱱᱚᱣᱟ ᱫᱚ ᱚᱠᱚᱭ ᱨᱟᱹᱯᱩᱫ ᱟᱠᱟᱫ ᱛᱤᱧᱟᱹ ᱱᱚᱣᱟ ᱠᱚ? ᱱᱚᱣᱟ ᱠᱚ ᱚᱠᱚᱭ ᱨᱟᱹᱯᱩᱫ ᱟᱠᱟᱫ ᱛᱤᱧᱟᱹ ᱱᱚᱣᱟ ᱠᱚ? ᱵᱟᱵᱟᱭ ᱨᱟᱹᱯᱩᱫ ᱜᱚᱫ ᱟᱠᱟᱫᱼᱟ᱾ ᱟᱢ ᱜᱮ ᱨᱟᱹᱯᱩᱫ ᱟᱠᱟᱫ ᱟᱢ᱾ ᱟᱢ ᱦᱚᱯᱚᱱ ᱜᱮᱭᱟᱢ ᱢᱟᱱᱮ ᱟᱢ ᱞᱮ ᱫᱚᱥ ᱢᱮᱭᱟ᱾ ᱟᱢ ᱯᱟᱹᱨᱤ ᱤᱧ ᱫᱚᱥ ᱢᱮᱭᱟ᱾ ᱵᱟᱵᱟᱧ ᱠᱩᱞᱤ ᱠᱮᱫᱮᱭᱟ, ᱵᱟᱵᱟᱭ ᱞᱟᱹᱭᱮᱫᱼᱟᱭ ᱵᱤᱴᱤ ᱨᱟᱹᱯᱩᱫ ᱟᱠᱟᱫᱼᱟᱭ᱾ ᱦᱮᱸ ᱭᱳ, ᱵᱟᱵᱟᱭ ᱞᱟᱹᱭᱮᱫ ᱫᱚ ᱟᱢ ᱜᱮ ᱨᱟᱹᱯᱩᱫ ᱟᱠᱟᱫ ᱟᱢ᱾ ᱤᱧ ᱫᱚ ᱵᱟᱝᱟ, ᱵᱟᱵᱟ ᱜᱮ᱾ ᱪᱮᱫᱟᱜ ᱨᱟᱹᱯᱩᱫ ᱠᱮᱫ? ᱵᱟᱢ ᱠᱩᱞᱤ ᱞᱮᱫᱮᱭᱟ? ᱵᱟᱡᱟᱜ ᱟᱢ᱾ ᱟᱢ ᱞᱟᱹᱜᱤᱫ ᱱᱟᱜ᱾ ᱵᱟᱡᱟᱜ ᱟᱢ, ᱚᱱᱟ ᱫᱚ ᱫᱚᱦᱚᱭ ᱢᱮ᱾ ᱟᱢ ᱞᱟᱹᱜᱤᱫ ᱱᱟᱜ ᱵᱟᱦᱟ ᱢᱮᱱᱟᱜ ᱤᱧ ᱱᱚᱣᱟ ᱛᱮᱫᱚ᱾ ᱵᱟᱦᱟ᱾ ᱵᱟᱦᱟ ᱵᱮᱱᱟᱣ ᱫᱚᱢ ᱵᱟᱲᱟᱭᱟ? ᱱᱚᱰᱮ ᱚᱱᱠᱟ ᱠᱮᱭᱟ᱾ ᱟᱨ ᱱᱟᱛᱮ ᱦᱚᱸ ᱚᱱᱠᱟ ᱠᱮᱭᱟᱢ᱾ ᱵᱟᱡᱟᱜ ᱟᱢ᱾ ᱱᱚᱝᱠᱟ ᱜᱮᱫᱟᱢ᱾ ᱟᱯᱮ ᱱᱟᱠᱟᱛᱮ, ᱱᱟᱠᱟᱛᱮ ᱜᱮᱫᱟᱢ᱾ ᱟᱪᱪᱷᱟ, ᱢᱟᱥᱮ ᱤᱧ ᱮᱢᱟᱹᱧ ᱢᱮ, ᱤᱧᱤᱧ ᱜᱮᱫ ᱵᱤᱰᱟᱹᱣ ᱫᱟ᱾ ᱫᱮ᱾ ᱛᱚᱵᱮ ᱨᱟᱹᱯᱩᱫ ᱟᱠᱟᱫ ᱛᱤᱧᱟᱢ, ᱱᱚᱣᱟ ᱞᱟᱴᱷᱟ ᱨᱩᱣᱟᱹᱲ ᱢᱮ ᱞᱚᱜᱚᱱ ᱱᱮ᱾ ᱟᱨ ᱵᱟᱠᱷᱟᱱ ᱫᱟᱫᱩᱧ ᱦᱚᱦᱚᱣᱟᱭ ᱠᱟᱱᱟ, ᱥᱠᱩᱞ ᱤᱫᱤ ᱦᱚᱴᱚ ᱠᱟᱢᱟᱭ᱾ ᱦᱚᱦᱚᱭᱟᱹᱧ? ᱮᱣᱟ, ᱵᱤᱴᱤ ᱥᱠᱩᱞ ᱤᱫᱤ ᱦᱚᱴᱚ ᱠᱟᱭ ᱵᱤᱱ᱾ ᱢᱮᱛᱟᱭᱟᱹᱧ ᱫᱟᱫᱩ ᱤᱫᱤ ᱦᱚᱴᱚ ᱠᱟᱢᱟᱭ᱾ ᱞᱟᱴᱷᱟᱭᱤᱧ᱾ ᱪᱮᱫ ᱞᱟᱴᱷᱟᱭᱟᱢ? ᱞᱟᱴᱷᱟ ᱵᱟᱢ ᱞᱟᱴᱷᱟᱭ᱾ ᱫᱮ, ᱞᱚᱜᱚᱱᱮ ᱵᱚᱞᱚᱱᱟ᱾ ᱛᱟᱹᱦᱩᱢ ᱨᱟᱹᱯᱩᱫ ᱜᱚᱫ ᱠᱟᱜ ᱛᱤᱧᱟᱹ ᱱᱟᱦᱟᱜ, ᱤᱧ ᱫᱚ ᱵᱟᱹᱧ ᱮᱢᱚᱜᱼᱟ, ᱞᱚᱜᱚᱱ ᱮᱢ ᱜᱚᱫᱚᱜ ᱢᱮ ᱞᱟᱹᱭᱮᱜᱼᱟ᱾ ଅବସ୍ଥା ରଖିନି ରେ ଛୁଆଟା ମୋର। ବଦମାସ ହଉଛ ନା ତୁମେ? ᱮᱭ ᱵᱤᱴᱤ, ᱚᱱᱟ ᱵᱟᱹᱜᱤᱭᱟᱜ ᱢᱮ ᱫᱮ, ᱵᱟᱠᱷᱟᱱ ᱥᱠᱩᱞᱤᱧ ᱵᱷᱮᱡᱟ ᱢᱮᱭᱟ᱾ ᱞᱚᱜᱚᱱ ᱤᱱᱟᱹᱜ ᱜᱮ ᱠᱟᱹᱢᱤ ᱢᱮ᱾ ᱚᱱᱟ ᱤᱢᱟᱹᱧ ᱢᱮ ᱫᱮ, ᱵᱟᱠᱷᱟᱱ ᱫᱟᱫᱩᱧ ᱦᱚᱦᱚᱣᱟᱭ ᱠᱟᱱᱟ, ᱞᱚᱜᱚᱱ ᱦᱟᱸᱜ ᱥᱠᱩᱞ ᱤᱫᱤ ᱦᱚᱴᱚ ᱠᱟᱢᱟᱭ᱾ ᱫᱮ ᱞᱚᱜᱚᱱ ᱫᱮ᱾ ᱵᱟᱝ, ᱤᱧ ᱵᱟᱦᱟ ᱵᱟᱝ ᱫᱚᱨᱠᱟᱨ ᱛᱤᱧ᱾ ᱤᱧ ᱫᱚ ᱚᱱᱟ ᱥᱟᱹᱨᱤ ᱵᱟᱦᱟ, ᱤᱧ ᱫᱚ ᱠᱟᱜᱚᱡᱽ ᱵᱟᱦᱟ ᱫᱚ ᱵᱟᱹᱧ ᱥᱟᱵᱟ᱾ ᱠᱟᱜᱚᱡᱽ ᱵᱟᱦᱟ ᱵᱟᱝ ᱢᱮᱱᱟᱜ, ᱤᱧ ᱫᱚ ᱨᱚᱝ ᱢᱮᱱᱟᱜ, ᱨᱚᱝ ᱟᱜ ᱛᱤᱧ ᱢᱮᱱᱟᱜᱼᱟ᱾ ᱨᱚᱝ ᱨᱮᱦᱚᱸ ᱤᱧ ᱫᱚ ᱵᱟᱝ ᱜᱮ, ᱤᱧ ᱫᱚ ᱥᱟᱹᱨᱤ ᱵᱟᱦᱟ, ᱫᱟᱨᱮ ᱨᱮᱱᱟᱜ ᱵᱟᱦᱟᱧ ᱠᱩᱥᱤᱭᱟᱜᱼᱟ᱾ ᱫᱟᱨᱮᱭᱟᱜ ᱵᱟᱦᱟ ᱜᱮ ᱢᱮᱱᱟᱜ ᱤᱧ᱾ ᱫᱟᱨᱮ ᱨᱮᱭᱟᱜ ᱵᱟᱦᱟ ᱜᱮ ᱵᱮᱱᱟᱣᱮᱜᱼᱟ᱾ ᱦᱟᱱᱟ ᱫᱟᱨᱮᱭᱟᱜ ᱵᱟᱦᱟ ᱵᱟᱢ ᱛᱤᱭᱳᱜ ᱫᱟᱲᱮᱭᱟᱜ᱾ ᱫᱟᱨᱮᱭᱟᱜ ᱵᱟᱦᱟ ᱵᱟᱢ ᱛᱤᱭᱳᱜ᱾ ᱪᱮᱫᱟᱜ ᱮᱢ ᱨᱟᱹᱯᱩᱫ ᱠᱮᱫ ᱛᱤᱧᱟ ᱭᱳ? ᱱᱚᱣᱟ ᱪᱮᱫᱟᱜ ᱮᱢ ᱨᱟᱹᱯᱩᱫ ᱠᱮᱫ ᱛᱤᱧᱟ? ᱪᱮᱫᱟᱜ ᱮᱢ ᱨᱟᱹᱯᱩᱫ ᱠᱮᱜᱼᱟ, ᱞᱟᱹᱭ ᱢᱮᱥᱮ? ᱠᱷᱚᱱᱟᱜ ᱵᱟᱵᱟ ᱦᱮᱡ ᱞᱮᱱᱟᱭ ᱟᱨ ᱢᱮᱛᱟ ᱠᱮᱫᱮᱭᱟ, "ᱟᱢ ᱨᱟᱹᱯᱩᱫ ᱢᱮ, ᱤᱧ ᱫᱚ ᱵᱟᱝᱟ, ᱟᱢ ᱜᱮ ᱨᱟᱹᱯᱩᱫ ᱢᱮ᱾" ᱵᱟᱵᱟ ᱚᱱᱠᱟᱭ ᱢᱮᱛᱟᱜ ᱢᱮᱭᱟ? ᱦᱳᱭ᱾ ᱦᱮᱸ᱾ ᱟᱨ ᱤᱧᱟᱜ ᱠᱤᱱ ᱚᱱᱠᱟ, "ᱤᱧ ᱫᱚ ᱵᱟᱝ ᱨᱟᱹᱯᱩᱫᱤᱧ᱾" ᱥᱟᱵ ᱦᱩᱭᱩᱜᱼᱟ᱾ ᱱᱚᱰᱮ ᱥᱟᱵ ᱵᱟᱦᱟ ᱵᱮᱱᱟᱜ ᱛᱮ᱾ ᱤᱧ ᱢᱟᱲᱟᱝ ᱞᱟᱹᱭᱟᱹᱧ ᱵᱤᱱ, ᱱᱚᱣᱟ ᱪᱮᱫᱟᱜ ᱵᱤᱱ ᱨᱟᱹᱯᱩᱫ ᱠᱮᱫ ᱛᱤᱧᱟ? ᱪᱮᱫ ᱞᱮᱠᱟᱛᱮ ᱵᱷᱤᱰᱤᱭᱳᱧ ᱵᱮᱱᱟᱣᱟ? ᱨᱟᱹᱯᱩᱫ ᱠᱮᱫ ᱛᱤᱧ ᱫᱚᱵᱤᱱ᱾ ᱤᱧ ᱵᱮᱱᱟᱣᱤᱧ᱾ ᱫᱮ᱾ ᱞᱟᱜᱽᱲᱮ ᱮᱢᱟᱜ ᱢᱮᱥᱮ᱾ ᱚᱠᱚᱭᱱᱟ ᱫᱚ ᱵᱮᱵᱮ? ᱤᱧ ᱠᱟᱹᱴᱤᱡ ᱮᱢᱟᱜ ᱢᱮ᱾ ᱟᱢ ᱵᱟᱝ ᱨᱟᱹᱯᱩᱫ ᱠᱷᱟᱱ᱾ ᱫᱮ᱾ ᱤᱧ ᱨᱟᱹᱯᱩᱫᱤᱧ᱾ ᱤᱧ ᱫᱚ ᱵᱟᱝ᱾ ᱤᱧ ᱫᱚ ᱵᱟᱝ ᱨᱟᱹᱯᱩᱫᱤᱧ᱾ ᱤᱧ ᱫᱚ ᱵᱟᱝ ᱨᱟᱹᱯᱩᱫᱤᱧ᱾ ᱤᱧ ᱫᱚ ᱵᱟᱝ ᱨᱟᱹᱯᱩᱫᱤᱧ᱾ ᱤᱧ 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 ᱵᱟᱝ ᱨᱟᱹᱯᱩᱫᱤᱧ᱾ ᱵᱟᱝ ᱨᱟᱹᱯᱩᱫᱤᱧ, ᱵᱟᱝ ᱨᱟᱹᱯᱩᱫᱤᱧ᱾ ᱤᱧ ᱵᱟᱝ ᱨᱟᱹᱯᱩᱫᱤᱧ᱾ ᱤᱧ ᱵᱟᱝ ᱨᱟᱹᱯᱩᱫᱤᱧ᱾ ᱤᱧ ᱵᱟᱝ ᱨᱟᱹᱯᱩᱫᱤᱧ᱾ ᱵᱟᱝ ᱨᱟᱹᱯᱩᱫᱤᱧ᱾ ᱵᱟᱝ, ᱵᱟᱝ ᱨᱟᱹᱯᱩᱫᱤᱧ, ᱵᱟᱝᱟ᱾ ᱵᱟᱝ ᱨᱟᱹᱯᱩᱫᱤᱧ, ᱵᱟᱝ ᱨᱟᱹᱯᱩᱫᱤᱧ᱾ ᱭᱟ᱾ ᱡᱩᱫᱤ ᱵᱟᱢ ᱜᱟᱱ ᱟᱠᱟᱜᱼᱟ ᱦᱟᱸᱜ, ᱤᱥᱠᱩᱞᱤᱧ ᱵᱷᱮᱡᱟ ᱜᱚᱫ ᱠᱟᱢᱟ᱾ ᱪᱟᱱᱟᱪᱩᱨ 5 ᱵᱟᱞᱟᱢ ᱤᱫᱤᱭᱟ? ᱦᱟᱯᱮᱧ ᱮᱢᱟᱢ ᱠᱟᱱᱟ᱾ ᱢᱤᱫᱴᱟᱝ ᱢᱤᱥᱛᱨᱤ ᱠᱩᱲᱤ ᱛᱟᱞᱮ ᱨᱟᱹᱯᱩᱫ ᱟᱠᱟᱫ ᱛᱤᱧᱟᱹᱧ, ᱥᱟᱨᱟᱣ ᱦᱚᱪᱚᱭ ᱠᱟᱱᱟ᱾ ᱡᱩᱫᱤ ᱱᱟᱦᱟᱜ ᱵᱟᱭ ᱥᱟᱨᱟᱣ ᱠᱟᱜ ᱱᱟᱦᱟᱜ, ᱛᱮᱦᱮᱧ ᱫᱚ ᱰᱩᱸᱵᱩᱜ ᱯᱤᱴᱷᱟᱹ ᱱᱟᱦᱟᱜ ᱤᱧ ᱮᱢᱟᱭᱟ ᱱᱟᱦᱟᱜ ᱫᱮᱭᱟ ᱨᱮ ᱱᱟᱦᱟᱜ᱾ ᱦᱮᱸ? ᱟᱨ ᱚᱠᱚᱭ ᱨᱟᱹᱯᱩᱫ ᱟᱠᱟᱜᱼᱟ? ᱵᱟᱵᱟᱭ ᱢᱮᱛᱟ ᱫᱤᱧᱟᱭ ᱟᱢᱮᱢ ᱨᱟᱹᱯᱩᱫ ᱟᱠᱟᱜᱼᱟ, ᱟᱢᱮᱢ ᱢᱮᱱᱮᱫᱼᱟ ᱵᱟᱵᱟᱭ ᱨᱟᱹᱯᱩᱫ ᱟᱠᱟᱜᱼᱟ᱾ ᱚᱠᱚᱭ ᱨᱟᱹᱯᱩᱫ ᱟᱠᱟᱜᱼᱟᱭ? ᱥᱟᱹᱨᱤ ᱠᱟᱛᱷᱟ ᱞᱟᱹᱭᱟᱹᱧ ᱢᱮ, ᱱᱟᱭ ᱱᱟ᱾ ᱵᱟᱵᱟ ᱨᱟᱜ ᱫᱟᱞᱤᱧ᱾ ᱵᱟᱵᱟ ᱨᱟᱜ ᱫᱟᱞᱤᱧ᱾ ᱪᱮᱫᱟᱜ ᱵᱤᱱ ᱨᱟᱹᱯᱩᱫ ᱛᱤᱧᱟ? ᱞᱚᱜᱚᱱ ᱠᱤᱨᱤᱧ ᱟᱹᱜᱩᱭ ᱵᱤᱱ᱾ ᱵᱟᱵᱟ ᱠᱷᱚᱱᱟᱜ ᱤᱧ ᱠᱤᱨᱤᱧ ᱟᱹᱜᱩᱭᱟ᱾ ᱤᱧ ᱨᱟᱜ ᱥᱟᱱᱟᱧ ᱠᱟᱱᱟ ᱤᱧ ᱫᱚ᱾ ᱱᱚᱰᱮ᱾ ᱚᱠᱟ? ᱱᱚᱰᱮ? ᱵᱟᱭ ᱜᱟᱱ ᱠᱟᱱᱟ᱾ ᱦᱮᱸ᱾ ᱚᱠᱟᱨᱮ ᱢᱳᱵᱟᱭᱤᱞ ᱫᱚᱧ ᱥᱟᱢᱵᱟᱣᱟ? ᱦᱮᱸ, ᱦᱮᱸ᱾ ᱟᱨᱮ ᱥᱟᱢᱵᱟᱭ ᱢᱮ, ᱱᱚᱰᱮ ᱵᱩᱴ ᱜᱚᱜᱚᱜ ᱞᱮ᱾ ᱟᱯᱮ ᱦᱚᱸ ᱡᱩᱛ ᱥᱩᱨᱩ ᱵᱮᱱᱟᱭ᱾ ᱟᱢᱟᱜ ᱠᱚᱴᱷᱟ ᱮᱢᱟ ᱢᱮ ᱥᱮ᱾ ᱟᱢᱟᱜ ᱠᱚᱴᱷᱟ ᱞᱮ ᱩᱰᱩᱠᱟ, ᱞᱮ ᱩᱰᱩᱠᱟ᱾ ᱦᱩᱭ ᱠᱟᱱᱟ᱾ ᱤᱧ ᱛᱤᱱᱟᱹᱜ ᱠᱚᱥᱴᱚ ᱵᱩᱡᱷᱟᱹᱣ ᱧᱟᱢ ᱵᱟᱲᱟᱭᱟᱢ? ᱤᱧ ᱯᱷᱳᱱ ᱵᱟᱝ ᱛᱮ ᱚᱠᱟ ᱞᱮ ᱞᱟᱴᱷᱟᱭᱟᱹᱧ ᱯᱷᱳᱱ ᱛᱤᱧ, ᱚᱠᱟ ᱞᱮ ᱥᱴᱟᱱᱰᱟᱹᱧ? ᱟᱢ ᱵᱟᱵᱟ ᱤᱧ ᱜᱮ ᱨᱟᱹᱯᱩᱫ ᱠᱟᱹᱧ ᱦᱮᱸ? ᱵᱟᱯᱮ ᱡᱚᱜᱟ, ᱢᱚᱡᱽ ᱛᱮ ᱡᱚᱜᱤᱱ᱾ ᱦᱮᱸ, ᱠᱷᱚᱱ ᱢᱮᱛᱟ ᱠᱟᱹᱧ ᱥᱮ ᱵᱟᱵᱟ ᱠᱷᱚᱱ ᱟᱨᱚ ᱡᱚᱛᱟᱜᱼᱟ᱾ ᱟᱹᱵᱤᱱ ᱜᱮᱛᱚ ᱵᱟᱵᱟ ᱥᱟᱞᱟᱜ ᱡᱚᱴᱟᱣ ᱛᱮᱵᱤᱱ ᱨᱟᱹᱯᱩᱫ ᱟᱠᱟᱫ ᱛᱤᱧ᱾ ᱚᱱᱟ ᱫᱟᱨᱮ ᱞᱟᱝ ᱟᱹᱜᱩᱭᱟ᱾ ᱜᱟᱱᱚᱜᱼᱟ᱾ ᱛᱟᱹᱦᱩ ᱱᱟᱢ ᱠᱷᱟᱹᱲ ᱜᱚᱫ ᱠᱟᱜ, ᱛᱟᱦᱮᱸ ᱦᱚᱪᱚᱣᱟᱜ ᱢᱮ᱾ ᱫᱮ ᱤᱢᱟᱹᱧ ᱢᱮ, ᱤᱧᱟᱹᱜ ᱤᱧ ᱛᱤᱧ ᱥᱟᱨᱟᱣᱟ ᱫᱮ᱾ ᱚᱱᱟ᱾ ᱦᱮᱸ᱾ ᱚᱱᱟ ᱯᱮ, ᱤᱧ ᱯᱟᱹᱨᱤ ᱚᱱᱠᱟᱭ᱾ ᱟᱢ ᱯᱟᱹᱨᱤ ᱚᱱᱠᱟ ᱫᱚ ᱵᱟᱝᱟ ᱫᱮ᱾ ᱡᱷᱚᱛᱚ ᱨᱟᱹᱯᱩᱫ ᱠᱟᱛᱮ ᱵᱤᱱ ᱪᱷᱤᱱ ᱪᱷᱚᱛᱚᱨ ᱪᱟᱵᱟ ᱟᱠᱟᱫ ᱛᱤᱧ ᱫᱚ᱾ ᱦᱟᱹᱱᱤ ᱞᱟᱹᱭᱮᱜᱼᱟ ᱟᱢᱮᱢ ᱨᱟᱹᱯᱩᱫ ᱟᱠᱟᱫᱼᱟ, ᱟᱢᱮᱢ ᱞᱟᱹᱭᱮᱜᱼᱟ ᱵᱟᱵᱟᱭ ᱨᱟᱹᱯᱩᱫ ᱟᱠᱟᱫᱼᱟ᱾ ᱫᱮ, ᱮᱢᱚᱜ ᱢᱮ᱾ ᱤᱧ ᱫᱚ ᱮᱢᱚᱜ ᱢᱮ᱾ ᱫᱮ ᱵᱷᱟᱹᱜᱤ ᱫᱮ᱾ ᱚᱱᱟ ᱫᱚ ᱮᱢᱚᱜ ᱢᱮ, ᱤᱧ ᱦᱚᱸ ᱢᱮᱱᱟᱹᱧ᱾ ᱵᱚᱢᱵᱚᱞᱚ ᱵᱟᱡᱮ, ᱵᱚᱢᱵᱚᱞᱚ᱾ ᱦᱟᱯᱮ ᱥᱚᱱᱟ, ᱫᱮ ᱧᱮᱞ ᱦᱚᱪᱚᱧ ᱫᱤ᱾ ᱟᱞᱚᱢ ᱚᱱᱠᱟᱭᱟ, ᱤᱧ ᱫᱚ ᱮᱜᱮᱨᱚᱜ ᱠᱟᱹᱱᱟᱹᱧ᱾ ᱟᱢ ᱤᱧ ᱵᱟᱵᱟ ᱨᱟᱹᱯᱩᱫ ᱟᱠᱟᱫ ᱥᱮ ᱤᱧ? ᱨᱟᱹᱯᱩᱫ ᱠᱟᱭᱟ᱾ ᱦᱮᱸ? ᱨᱟᱹᱯᱩᱫ ᱠᱟᱭᱟ ᱥᱮ ᱵᱟᱵᱟ ᱨᱟᱹᱯᱩᱫ ᱠᱟᱭ? ᱟᱹᱵᱤᱱ ᱜᱮᱵᱤᱱ ᱨᱟᱹᱯᱩᱫ ᱟᱠᱟᱫ ᱛᱤᱧ ᱡᱟᱱ ᱵᱩᱡᱽ ᱠᱮ᱾ हमको जानबूझ के नहीं तोड़ते हैं। नहीं तोड़े हो जानबूझ के, तोड़े हो जानबूझ के ही। हम तो खेला है, हम और ये तोड़ा है, मैं तो नहीं तोड़ता हूँ। ᱤᱧ ᱵᱟᱵᱟ ᱦᱚᱸ ᱵᱟᱢ ᱨᱟᱹᱯᱩᱫ ᱠᱟᱭ? ᱟᱢ ᱵᱟᱵᱟ ᱜᱮ? ᱤᱧ ᱵᱟᱵᱟ ᱵᱟᱢ ᱨᱟᱹᱯᱩᱫ ᱠᱟᱭ? ᱟᱫᱚ ᱚᱠᱚᱭ ᱨᱟᱹᱯᱩᱫ ᱜᱮᱭᱟᱭ? ᱤᱧ ᱜᱮ᱾ ᱨᱟᱹᱯᱩᱫ ᱟᱠᱟᱫ ᱛᱤᱧ ᱠᱷᱟᱱᱮᱢ ᱵᱮᱱᱟᱣ ᱢᱮ ᱢᱟ ᱛᱚᱵᱮ᱾ ᱪᱮᱫᱟᱜ ᱮᱢ ᱨᱟᱹᱯᱩᱫ ᱠᱮᱫ ᱛᱤᱧᱟ? ᱤᱧ ᱜᱮ ᱨᱟᱹᱯᱩᱫ ᱠᱟᱭ᱾ ᱤᱧ ᱵᱟᱵᱟ ᱵᱟᱝ ᱨᱟᱹᱯᱩᱫ ᱠᱟᱭ᱾ ᱤᱧ ᱵᱟᱵᱟ ᱫᱚ ᱵᱟᱭ ᱨᱟᱹᱯᱩᱫ ᱠᱟᱫᱟ ᱥᱮ? ᱤᱧ ᱜᱮ ᱨᱟᱹᱯᱩᱫ ᱠᱟᱭ᱾ ᱪᱮᱫᱟᱜ ᱮᱢ ᱨᱟᱹᱯᱩᱫ ᱠᱮᱫ ᱛᱤᱧᱟ? ᱮᱱᱟᱝ ᱠᱷᱚᱱ ᱩᱱᱤ ᱵᱟᱵᱟ ᱠᱷᱚᱱ ᱮᱜᱮᱨ ᱠᱤᱫᱤᱧ᱾ ᱛᱟᱯᱮ ᱦᱟᱱᱟ ᱠᱷᱚᱱ ᱦᱟᱱᱟ ᱥᱟᱵ ᱮᱭᱟᱭ ᱟᱨ ᱮᱜᱮᱨ ᱠᱤᱫᱤᱧ ᱩᱱ ᱫᱚᱢᱮ᱾ ᱟᱢᱟᱜ ᱮᱴᱟᱜ ᱥᱟᱵ ᱮᱭᱟᱭ ᱟᱨ ᱚᱱᱟ ᱠᱷᱚᱱ ᱚᱱᱟ ᱫᱚ ᱨᱟᱹᱯᱩᱫ ᱞᱮᱭᱟ᱾ ᱮᱱᱟᱝ ᱠᱷᱚᱱ ᱧᱮᱞᱤᱧ᱾ ᱦᱟᱯᱮ᱾ ᱟᱢᱟᱜ ᱤᱧ ᱞᱟᱜᱟ ᱦᱚᱪᱚᱭ ᱢᱮ ᱱᱚᱰᱮ᱾ ᱦᱟᱯᱮ ᱥᱤᱭᱳ᱾ ᱱᱚᱰᱮ ᱫᱮ᱾ ᱦᱟᱯᱮ᱾ ᱟᱢᱟᱜ ᱤᱧ ᱞᱟᱜᱟ ᱦᱚᱪᱚᱭ ᱢᱮ᱾ ᱦᱟᱯᱮ ᱥᱮ ᱥᱳᱱᱟ᱾ मैं को जानबूझ के नहीं तोड़ा हूँ मैं। ᱡᱟᱱ ᱵᱩᱡᱽ ᱠᱮ ᱱᱟᱦᱤ ᱛᱚᱲᱮ ᱦᱳ, ᱮᱱᱛᱮ ᱨᱮᱦᱚᱸ ᱛᱚ ᱛᱚᱲᱟ ᱟᱠᱟᱫ ᱛᱤᱧᱟᱢ ᱥᱮ ᱵᱟᱝᱟ, ᱞᱟᱹᱭ ᱢᱮᱥᱮ? ᱵᱟᱝ ᱨᱟᱹᱯᱩᱫ ᱟᱠᱟᱫ ᱤᱧ ᱫᱚ᱾ ᱟᱫᱚ ᱚᱠᱚᱭ ᱨᱟᱹᱯᱩᱫ ᱟᱠᱟᱫ ᱞᱟᱹᱭ ᱢᱮᱥᱮ ᱫᱚ? ᱛᱟᱨᱯᱚᱨᱮ ᱤᱧ ᱮᱱᱟᱝ ᱛᱩᱢᱫᱟᱹᱜ ᱮᱱᱟᱭ ᱟᱨ ᱠᱚᱭᱚᱜ ᱠᱤᱫᱤᱧ ᱟᱨ ᱡᱚᱢ ᱛᱮ ᱨᱟᱹᱯᱩᱫ ᱠᱮᱭᱟᱭ᱾ मामा लोग को मैं जानबूझ के नहीं तोड़ा हूँ। जानबूझ के नहीं तोड़े तो क्यों तोड़े हो? ᱤᱧ ᱨᱟᱹᱯᱩᱫ ᱛᱤᱧᱟ ᱥᱮ ᱯᱟᱜᱽᱞᱤ? ᱤᱧ ᱫᱚ ᱯᱟᱜᱽᱞᱤ ᱫᱚ ᱵᱟᱝ ᱠᱟᱹᱱᱟᱹᱧ᱾ ᱯᱟᱹᱜᱽᱞᱤ ᱠᱟᱱ ᱜᱮᱭᱟᱢ, ᱵᱟᱠᱷᱟᱱ ᱫᱚ ᱪᱮᱫᱟᱜ ᱮᱢ ᱨᱟᱹᱯᱩᱫᱟ ᱵᱟᱹᱦᱩᱣᱟᱜ ᱫᱚ? ᱪᱮᱫ ᱮ ᱪᱤᱠᱟᱹ ᱠᱮᱫ ᱢᱮᱭᱟ ᱱᱩᱭ ᱫᱚ? ᱪᱮᱫ? ᱮᱱᱟᱝ ᱠᱷᱚᱱ ᱵᱟᱝ ᱡᱚᱴᱟᱭ ᱠᱟᱱᱟ᱾ ᱦᱮᱸ? ᱟᱨ ᱮᱱᱟᱝ ᱠᱷᱚᱱ ᱵᱟᱝ ᱡᱚᱴᱟᱭ ᱠᱟᱱᱟ᱾ ᱵᱟᱝ ᱡᱚᱴᱟᱣ ᱢᱤᱭᱟᱹᱧ ᱢᱮᱱᱠᱷᱟᱱ ᱟᱫᱚ ᱨᱟᱹᱯᱩᱫ ᱛᱤᱧᱟᱹ᱾ ᱵᱟᱝ ᱡᱚᱴᱟᱭ ᱠᱟᱱᱟ, ᱵᱟᱝ ᱡᱚᱴᱟᱭ ᱠᱟᱱᱟ᱾ ᱦᱮᱞᱳ, ᱢᱟᱢᱟ, ᱵᱟᱵᱟ, ᱠᱟᱞᱚ, ᱵᱟ, ᱞᱟ, ᱞᱟ᱾ ᱵᱟᱵᱟ, ᱠᱟᱞᱚ, ᱵᱟ᱾ ᱵᱟᱵᱟ, ᱠᱟᱞᱚ, ᱵᱟ᱾ ᱮᱭ, ᱞᱟᱹᱰᱩ ᱫᱮ, ᱞᱟᱹᱰᱩ᱾ ᱯᱩᱭᱥᱟᱹ ᱛᱮ? ᱵᱟᱝᱠᱷᱟᱱ? ᱦᱮᱸ? ᱱᱚᱣᱟ ᱢᱳᱵᱟᱭᱤᱞ ᱫᱚᱦᱚᱭ ᱢᱮ ᱟᱨ ᱞᱟᱹᱰᱩ ᱮᱢᱚᱜ ᱢᱮ᱾ ᱦᱮᱸ? ᱠᱟᱨᱴᱩᱱ ᱢᱮᱱᱟᱜ ᱠᱚᱣᱟ, ᱪᱮᱨᱚᱠ ᱪᱮᱨᱚᱠ ᱠᱟᱨᱴᱩᱱ᱾ ᱮᱱᱮᱡ ᱵᱟᱲᱟ ᱠᱟᱱᱟ ᱠᱚ᱾ ᱤᱧ ᱵᱟᱵᱟ ᱟᱞᱚ ᱵᱟᱝ ᱫᱚᱦᱚᱭ᱾ ᱩᱱᱤ ᱦᱚᱸ ᱵᱟᱝ, ᱩᱱᱤ ᱦᱚᱸ ᱜᱤᱫᱽᱨᱟᱹᱭ ᱡᱚᱢ ᱜᱚᱫ ᱠᱟᱠᱚᱣᱟ᱾ ᱜᱤᱫᱽᱨᱟᱹᱭ ᱡᱚᱢ ᱠᱚᱣᱟ ᱩᱱᱤ ᱫᱚ, ᱩᱰᱩᱠ ᱞᱮᱱᱠᱷᱟᱱᱮ᱾ ᱚᱠᱚᱭ? ᱤᱧᱟᱹᱜ ᱨᱮᱢᱟ ᱠᱷᱟᱹᱞᱤ ᱠᱟᱨᱴᱩᱱ ᱜᱮᱠᱚ ᱮᱱᱮᱡ ᱵᱟᱲᱟᱭ ᱠᱟᱱᱟ᱾ ᱦᱮᱸ? ᱮᱱᱮᱡ ᱵᱟᱲᱟᱭ ᱠᱟᱱᱟ ᱠᱚ ᱠᱟᱨᱴᱩᱱ᱾ ᱦᱮᱞᱳ, ᱥᱚᱲᱟ᱾ ᱤᱧᱟᱹᱜ ᱚᱱᱟ ᱠᱟᱨ, ᱚᱱᱟ ᱜᱟᱹᱰᱤ ᱨᱮᱱᱟᱜ ᱛᱟᱦᱮᱸ ᱠᱟᱱ ᱫᱚ, ᱚᱠᱟᱭᱮᱱᱟ ᱚᱱᱟ? ᱚᱱᱟ ᱫᱚ ᱨᱟᱹᱯᱩᱫ ᱪᱟᱵᱟ ᱟᱠᱟᱱ ᱫᱚ ᱚᱱᱟ ᱫᱚ᱾ ᱚᱠᱟᱭᱮᱱᱟ? ᱚᱠᱟ ᱤᱭᱟᱹ ᱨᱮ ᱛᱟᱦᱮᱸ ᱠᱚᱜᱼᱟ, ᱯᱮᱴᱤ ᱨᱮ᱾ ᱪᱮᱠᱟᱛᱮ ᱵᱟᱝ ᱨᱟᱹᱯᱩᱫ ᱟᱠᱟᱱ ᱛᱟᱦᱮᱸᱫ? ᱵᱟᱭ ᱚᱴᱷᱟᱜ ᱠᱟᱱ ᱛᱟᱦᱮᱱᱟ ᱚᱴᱷᱟ᱾ ᱚᱴᱷᱟ ᱜᱮᱥᱮ ᱵᱟᱭ ᱚᱴᱷᱟᱜ ᱠᱟᱱ ᱛᱟᱦᱮᱸᱫ ᱚᱱᱟ ᱥᱴᱮᱱᱰ? ᱥᱴᱮᱱᱰ ᱫᱚ ᱚᱱᱟ ᱢᱟ ᱞᱟᱴᱷᱟᱜ ᱠᱟᱱ ᱫᱚ᱾ ᱥᱴᱮᱱᱰ ᱫᱚ ᱚᱱᱟ ᱨᱮᱫᱚ ᱵᱟᱭ ᱛᱟᱦᱮᱸ ᱠᱟᱱᱟ᱾ ᱢᱮᱥᱮ᱾ ᱦᱟᱯᱮ, ᱨᱟᱹᱯᱩᱫ ᱟᱠᱟᱫᱼᱟ ᱵᱤᱱ ᱟᱨ ᱱᱤᱛᱚᱜ ᱠᱷᱟᱱ ᱫᱚ ᱤᱧ ᱪᱮᱠ ᱦᱚᱪᱚᱧ ᱢᱮ, ᱪᱮᱫ ᱜᱟᱱᱚᱜ ᱠᱟᱱᱟ ᱵᱟᱭ ᱜᱟᱱᱚᱜ ᱠᱟᱱᱟ᱾ ᱫᱟᱞᱮᱭᱟ᱾ ᱤᱧ ᱵᱟᱵᱟ ᱟᱨ ᱵᱟᱵᱟ ᱮᱢᱚᱜ ᱠᱚᱢᱪᱩᱲᱩ ᱮᱢᱚᱜ ᱢᱮ᱾ ᱠᱚᱢᱪᱩᱲᱩ ᱮᱢᱚᱜ ᱢᱮ᱾ ᱵᱟᱝ ᱠᱟᱹᱢᱤ᱾ ᱠᱚᱢᱪᱩᱲᱩ ᱮᱢᱚᱜ ᱢᱮ ᱥᱮ᱾ ᱵᱟᱭ ᱜᱟᱱᱚᱜᱼᱟ᱾ ᱠᱚᱢᱪᱩᱲᱩ ᱮᱢᱚᱜ ᱢᱮ᱾ ᱦᱟᱯᱮ ᱱᱟ, ᱧᱮᱞ ᱦᱚᱪᱚᱧ ᱢᱮ ᱪᱮᱫ ᱯᱨᱚᱵᱞᱮᱢ ᱦᱩᱭᱩᱜ ᱠᱟᱱᱟ ᱱᱚᱣᱟ ᱨᱮ᱾ ᱱᱚᱣᱟ ᱱᱤᱛᱚᱜ ᱩᱞᱴᱟᱜ ᱠᱟᱱᱟ᱾ नहीं होएगा, ᱤᱧᱟᱹᱜ ᱯᱚᱨᱤᱥᱨᱚᱢ ᱵᱮᱠᱟᱨ ᱦᱚ ᱡᱟᱭᱮᱜᱟ᱾ ᱱᱚᱣᱟ ᱥᱴᱮᱱᱰ ᱫᱚ ᱟᱫᱚ ᱠᱟᱹᱢᱤ ᱨᱮᱫᱚ ᱵᱟᱭ ᱞᱟᱜᱟᱣ ᱞᱮᱱᱟ᱾ ᱦᱟᱱᱟ ᱨᱟᱹᱯᱩᱫᱟᱜ ᱨᱮᱱᱟᱜ ᱱᱚᱣᱟ ᱨᱤᱧ ᱞᱟᱴᱷᱟ ᱠᱮᱜᱼᱟ, ᱱᱚᱣᱟ ᱨᱮᱱᱟᱜ ᱦᱟᱱᱟ ᱨᱤᱧ ᱞᱟᱴᱷᱟ ᱠᱮᱜᱼᱟ, ᱮᱱᱛᱮ ᱨᱮᱦᱚᱸ ᱵᱟᱱᱟᱨ ᱨᱟᱹᱯᱩᱫ ᱛᱮ ᱪᱷᱤᱱ ᱪᱷᱚᱛᱚᱨ ᱪᱟᱵᱟ ᱟᱠᱟᱱᱟ᱾ कुछ नहीं हो पाएगा᱾ ᱱᱚᱣᱟ ᱛᱤᱸᱜᱩ ᱜᱮ ᱵᱟᱭ ᱛᱤᱸᱜᱩ ᱠᱟᱱᱟ, ᱩᱞᱴᱟᱹᱜ ᱠᱟᱱᱟ᱾ ᱱᱩᱭ ᱞᱟᱹᱜᱤᱫ ᱛᱮᱫᱚ ᱱᱩᱠᱩ ᱥᱴᱮᱱᱰ ᱫᱚᱨᱠᱟᱨᱚᱜᱼᱟ᱾ ᱪᱤᱠᱟ ᱪᱟᱵᱟᱭᱮᱱᱟ ᱱᱩᱭ ᱢᱤᱫᱴᱟᱝ? ᱱᱮ, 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 ᱱᱮ᱾ ᱵᱟᱭ ᱜᱟᱱᱚᱜᱼᱟ᱾ ᱨᱟᱹᱯᱩᱫ ᱨᱟᱹᱯᱩᱫ᱾ ᱤᱧ ᱫᱟᱨᱟᱭ ᱛᱮ ᱵᱟᱭ ᱦᱩᱭᱩᱜᱼᱟ ᱱᱟ᱾ ᱥᱟᱹᱨᱤ ᱠᱟᱛᱷᱟ ᱞᱟᱹᱭ ᱞᱮᱠᱷᱟᱱ ᱫᱚ ᱱᱚᱣᱟ ᱢᱤᱫᱴᱟᱝ ᱥᱴᱟᱱᱰ ᱠᱤᱨᱤᱧ ᱞᱟᱹᱜᱤᱫ ᱦᱚᱸ ᱯᱩᱭᱥᱟᱹ ᱵᱟᱹᱪᱩᱜ ᱟᱱ ᱛᱤᱧ᱾ ᱭᱟ, ᱚᱱᱟ ᱫᱚ ᱵᱩᱠᱩ ᱵᱟᱹᱫᱽ ᱪᱚᱴ ᱨᱮ ᱨᱟᱠᱟᱵ ᱠᱚᱜᱼᱟ ᱚᱱᱟ᱾ ᱚᱱᱠᱟ ᱛᱮᱜᱮ ᱡᱟ ᱩᱱᱠᱩ ᱵᱟᱠᱚ ᱵᱩᱡᱷᱟᱹᱣᱟ, ᱱᱚᱝᱠᱟ ᱛᱮᱜᱮ᱾ ᱭᱟ, ᱱᱚᱰᱮ ᱫᱚ ᱵᱟᱨᱭᱟ ᱜᱟᱰᱟ ᱨᱮᱱᱟᱜ ᱫᱟᱜ ᱢᱮᱥᱟᱜ ᱠᱟᱱ ᱛᱮ ᱞᱚᱥᱚᱫ ᱞᱟᱦᱟ ᱯᱷᱟᱨᱪᱟ ᱫᱚ ᱨᱟᱠᱟᱵ ᱮᱱᱟ᱾ ᱱᱚᱝᱠᱟ ᱡᱟᱹᱯᱩᱫ ᱨᱮ ᱚᱱᱟ ᱨᱮᱭᱟᱜ ᱫᱚ ᱚᱠᱟᱭᱮᱱᱟ? ᱱᱚᱜᱼᱚ ᱱᱚᱣᱟ ᱨᱮᱱᱟᱜ? ᱚᱠᱟᱨᱮᱢ ᱧᱮᱞ ᱠᱟᱜᱼᱟ ᱚᱱᱟ ᱰᱚᱵᱟ ᱨᱮ ᱛᱟᱦᱮᱸ ᱠᱚᱜ? ᱰᱚᱵᱟ ᱨᱮ, ᱢᱩᱨᱟᱹ ᱨᱮ᱾ ᱱᱚᱣᱟ ᱫᱚ ᱚᱴᱷᱟᱜ ᱛᱮ, ᱚᱴᱷᱟᱜ ᱫᱚ ᱵᱟᱭ ᱪᱟᱵᱟᱜ ᱠᱟᱱᱟ ᱫᱚ᱾ ᱟᱸᱡᱚᱢ, ᱡᱟᱦᱟᱸ ᱨᱮᱠᱚ ᱚᱴᱷᱟᱜ᱾ ᱱᱚᱣᱟ ᱫᱚ ᱵᱟᱭ ᱜᱟᱱᱚᱜᱼᱟ᱾ ᱚᱠᱟ? ᱚᱠᱟ ᱚᱱᱟ? ᱚᱠᱟ ᱨᱮ? ᱚᱱᱟ? ᱪᱤᱠᱟᱹᱭᱮᱱᱟ? ᱚᱱᱟ ᱫᱚ ᱯᱮᱭᱟ ᱠᱟᱰᱮᱡ ᱫᱚᱨᱠᱟᱨᱚᱜ, ᱯᱮᱭᱟ ᱰᱟᱱᱴᱤᱡ᱾ ᱞᱟᱴᱷᱟᱜ ᱠᱟᱱᱟ᱾ ᱟᱫᱚ ᱢᱳᱵᱟᱭᱤᱞ ᱥᱩᱴ ᱞᱟᱹᱜᱤᱫ ᱛᱮᱫᱚ ᱚᱠᱟᱨᱮᱢ ᱧᱟᱢᱟ ᱯᱞᱮᱱ ᱡᱟᱭᱜᱟ ᱫᱚ? ᱜᱚᱴᱟ ᱫᱚ ᱯᱞᱮᱱ ᱟᱨ ᱫᱚ ᱱᱟᱦᱟᱜ ᱤᱭᱟᱹᱭ ᱫᱚ᱾ ᱵᱞᱚᱜ ᱵᱷᱤᱰᱤᱭᱳ ᱢᱟᱱᱮ ᱜᱚᱴᱟ ᱟᱵᱲᱟ ᱠᱟᱵᱲᱟ ᱚᱠᱟ ᱨᱮᱪᱚᱝ ᱛᱤᱱ ᱨᱮᱢ ᱚᱠᱟ ᱪᱚᱝ ᱱᱟᱦᱟᱜ ᱥᱩᱴ ᱥᱟᱱᱟᱭᱮᱫ ᱢᱮ᱾ ᱵᱟᱭ ᱜᱟᱱᱚᱜᱼᱟ, ᱪᱟᱵᱟᱭᱮᱱᱟ ᱛᱤ ᱛᱮᱜᱮ᱾ ᱟᱯᱱᱟ ᱦᱟᱛ ᱜᱮ ᱵᱟᱱᱟ᱾ ᱱᱚᱣᱟ ᱪᱮᱛᱟᱱ ᱨᱮᱜᱮ ᱛᱟᱦᱮᱸ᱾ ᱱᱚᱣᱟ ᱫᱚ ᱚᱱᱟ ᱮᱥᱤ ᱠᱚᱨᱮ ᱯᱞᱮᱱ ᱡᱟᱭᱜᱟ ᱜᱚᱴᱟ ᱫᱚ ᱵᱟᱝᱟ᱾ ᱮᱥᱤ ᱨᱮᱢ ᱤᱭᱟᱹ ᱜᱚᱫ ᱠᱟᱜᱼᱟ, ᱱᱚᱝᱠᱟ᱾ ᱱᱮᱛᱟᱨ ᱱᱚᱣᱟ ᱨᱮᱱᱟᱜ ᱫᱚ ᱠᱤᱪᱷᱩ ᱜᱮᱨᱮᱱᱴᱤ ᱵᱟᱝ᱾ ᱧᱩᱨᱩᱜᱼᱟ ᱵᱷᱟᱜᱽ᱾ ᱮᱭᱟᱨ ᱵᱟᱭ ᱥᱟᱵ ᱧᱟᱢᱟ᱾ ᱢᱳᱵᱟᱭᱤᱞ ᱠᱚ ᱧᱩᱨ ᱨᱟᱹᱯᱩᱫᱚᱜᱼᱟ᱾ ᱯᱷᱟᱭᱱᱟᱞᱤ ᱤᱧᱟᱹᱜ ᱦᱟᱞᱚᱛ ᱫᱚ ᱱᱚᱜᱼᱚ ᱱᱚᱝᱠᱟ ᱠᱟᱱᱟ᱾ ᱱᱩᱜᱼᱩ ᱱᱩᱭ ᱵᱤᱴᱤ ᱜᱮ ᱨᱟᱹᱯᱩᱫ ᱟᱠᱟᱫ, ᱚᱠᱚᱭ ᱦᱚᱸ ᱵᱟᱝᱟ, ᱱᱩᱜᱼᱩ ᱱᱩᱭ, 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 ᱧᱮᱞᱮ ᱯᱮ, ᱱᱩᱭ ᱜᱤᱫᱟᱹᱨ, ᱱᱩᱭ, ᱱᱩᱭ, ᱱᱩᱭ ᱜᱮ᱾ ᱟᱢ ᱜᱮ ᱪᱮ? ᱵᱟᱝ᱾ ᱟᱢ ᱜᱮ? ᱵᱟᱝ᱾ ᱦᱚᱸ᱾ ᱵᱟᱝ᱾ ᱞᱟᱹᱭ ᱠᱮᱫ ᱢᱮ ᱫᱩᱧ, ᱦᱟᱯᱮ ᱱᱟᱦᱟᱜ᱾ ᱦᱚᱲ ᱞᱟᱹᱭᱟᱜ ᱠᱚ ᱫᱩᱧ᱾ ᱵᱟᱝᱟ᱾ ᱚᱠᱟ ᱵᱟᱭ ᱥᱟᱢᱵᱲᱟᱣ ᱫᱟᱲᱮᱭᱟᱜᱼᱟ? ᱟᱫᱚ ᱩᱱᱤ ᱱᱚᱜᱼᱚ ᱱᱚᱣᱟ, ᱱᱚᱜᱼᱚ ᱱᱟ ᱛᱮ᱾ ᱦᱚᱸ, ᱚᱱᱟ ᱨᱮᱱᱟᱜ ᱦᱟᱢᱟᱞ ᱵᱟᱭ ᱥᱟᱦᱟᱣ᱾ ᱟᱨ ᱵᱤᱴᱤ ᱢᱳᱵᱟᱭᱤᱞ ᱠᱚ ᱮᱢ ᱵᱚᱨᱚᱢ, ᱱᱚᱣᱟ ᱪᱮᱫᱟᱜ ᱵᱟᱭ ᱥᱟᱦᱟᱣ ᱫᱟᱲᱮᱭᱟᱜᱼᱟ, ᱢᱟᱞᱤᱧ ᱞᱟᱹᱭᱟ? ᱱᱚᱣᱟ ᱨᱮᱱᱟᱜ ᱤᱭᱟᱹ ᱫᱚ ᱱᱚᱛᱮ ᱨᱮ ᱛᱟᱦᱮᱱ ᱫᱚ, ᱱᱚᱣᱟ ᱪᱮᱛᱟᱱ ᱨᱮ ᱛᱟᱦᱮᱱ ᱠᱷᱟᱱ ᱫᱚ ᱤᱭᱟᱹ ᱫᱟᱲᱮᱭᱟᱜᱼᱟ᱾ ᱱᱚᱛᱮ ᱨᱮᱢ ᱞᱟᱴᱷᱟ ᱞᱮᱠᱷᱟᱱ ᱱᱚᱛᱮ ᱨᱮᱱᱟᱜ ᱦᱟᱢᱟᱞ ᱰᱷᱮᱨᱚᱜᱼᱟ, ᱱᱟᱛᱮ ᱜᱮ ᱜᱷᱚᱞᱴᱟᱣᱮᱜᱼᱟ᱾ ᱱᱚᱣᱟ ᱯᱮᱭᱟ ᱤᱭᱟᱹ᱾ ᱱᱚᱝᱠᱟ᱾ ᱱᱩᱭ ᱟᱨ ᱠᱟᱹᱴᱤᱡ ᱞᱮᱜ ᱠᱚ ᱢᱟᱨᱟᱝ ᱧᱚᱜ ᱛᱟᱦᱮᱱ ᱠᱷᱟᱱ, ᱚᱱᱛᱮ ᱫᱚ ᱦᱟᱸᱜ ᱱᱩᱭ ᱫᱚ ᱵᱟᱭ ᱜᱟᱱᱚᱜᱼᱟ, ᱪᱷᱟᱲᱟ ᱠᱟᱜ᱾ ᱴᱷᱚᱸᱜᱟ ᱱᱚᱣᱟ ᱫᱚ᱾ ᱪᱮᱫ? ᱟᱨ ᱪᱮᱫ ᱞᱟᱹᱭ ᱢᱮ? ᱴᱷᱚᱸᱜᱟ, ᱴᱮᱞᱤᱥᱠᱳᱯ᱾